ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱦᱚᱛᱮ ᱛᱮ ᱥᱚᱥᱛᱚᱨ ᱠᱷᱚᱡ ᱤᱥᱥᱚᱨ ᱵᱟᱵᱟᱣᱟᱜ ᱫᱟᱭᱟ ᱟᱨ ᱫᱩᱞᱟᱹᱲ ᱵᱟᱵᱚᱫ ᱨᱮᱵᱚᱱ ᱵᱟᱰᱟᱭᱟ, ᱥᱮ ᱩᱱᱤ ᱫᱚ ᱢᱟᱱᱣᱟ ᱡᱤᱭᱚᱱ ᱞᱟᱹᱜᱤᱫ ᱪᱮᱫ ᱞᱮᱠᱟ ᱯᱚᱱᱛᱷᱟ ᱠᱟᱱ ᱛᱟᱭᱟ, ᱚᱱᱟ ᱠᱚ ᱵᱟᱵᱚᱫ ᱨᱮ ᱢᱤᱫᱴᱤᱡ ᱱᱟᱣᱟᱱᱟᱜ ᱠᱟᱛᱷᱟ ᱛᱮᱦᱮᱧᱟᱜ ᱥᱚᱥᱛᱚᱨ ᱯᱟᱴ ᱠᱷᱚᱡ ᱵᱚᱱ ᱪᱮᱫ ᱡᱚᱝᱟ᱾ ᱟᱫᱚ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱢᱟ ᱛᱚᱵᱮ ᱤᱥᱥᱚᱨᱟᱜ ᱠᱟᱛᱷᱟ ᱠᱚ ᱵᱟᱰᱟᱭ ᱞᱟᱹᱜᱤᱫ ᱥᱟᱵᱥᱠᱨᱟᱭᱤᱵ ᱠᱟᱜ ᱢᱮ, ᱞᱟᱭᱤᱠ ᱢᱮ, ᱥᱮᱭᱟᱨ ᱢᱮ, ᱠᱚᱢᱮᱱᱴ ᱢᱮ ᱟᱨ ᱚᱱᱠᱟ ᱥᱮᱫ ᱞᱮᱠᱟᱛᱮ ᱤᱥᱥᱚᱨ ᱵᱟᱵᱟᱣᱟᱜ ᱢᱚᱦᱤᱢᱟ ᱟᱨ ᱥᱟᱨᱦᱟᱣ ᱟᱢ ᱥᱚᱫᱚᱨ ᱢᱮ᱾ ᱪᱮᱫᱟᱜ ᱛᱮ ᱟᱢ ᱥᱮᱫ ᱠᱷᱚᱡ ᱦᱚᱸ ᱤᱥᱥᱚᱨᱮ ᱠᱷᱚᱡᱚᱜ ᱠᱟᱱᱟ, ᱡᱮᱢᱚᱱ ᱟᱢ ᱩᱱᱤᱢ ᱜᱩᱱ ᱢᱟᱱᱟᱣ ᱰᱚᱵᱚᱜ ᱡᱚᱦᱟᱨᱟ, ᱡᱮᱢᱚᱱ ᱟᱢ ᱩᱱᱤᱢ ᱥᱟᱨᱦᱟᱣᱤ ᱟᱨ ᱟᱢ ᱦᱚᱛᱮ ᱛᱮ ᱤᱥᱥᱚᱨᱟᱜ ᱢᱚᱦᱤᱢᱟ ᱦᱩᱭᱩᱜ ᱛᱟᱭ᱾ ᱜᱩᱦᱟ, ᱟᱢᱟᱜ ᱡᱤᱭᱚᱱ ᱨᱮᱭᱟᱜ ᱜᱩᱦᱟ ᱦᱚᱛᱮ ᱛᱮ ᱤᱥᱥᱚᱨᱟᱜ ᱢᱟᱱ ᱟᱨ ᱢᱚᱦᱤᱢᱟ ᱦᱩᱭᱩᱜ ᱛᱟᱭ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱠᱟᱱᱟ᱾ ᱟᱨ ᱱᱚᱣᱟ ᱴᱤᱢ ᱦᱚᱛᱮ ᱛᱮ ᱤᱥᱥᱚᱨ ᱵᱟᱵᱟᱣᱟᱜ ᱠᱟᱛᱷᱟ ᱠᱚ ᱟᱢᱮᱢ ᱵᱟᱰᱟᱭ ᱫᱟᱲᱮᱭᱟᱜ ᱠᱟᱱᱟ᱾ ᱟᱨ ᱱᱚᱣᱟ ᱴᱤᱢ ᱨᱮᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱦᱩᱭᱩᱜ ᱠᱟᱱᱟ᱾ ᱛᱚᱵᱮ ᱱᱚᱣᱟ ᱴᱤᱢ ᱨᱮ ᱟᱢ ᱡᱚᱲᱟᱣ ᱵᱟᱵᱚᱫ ᱨᱮᱦᱚᱸ ᱟᱢᱮᱢ ᱵᱟᱰᱟᱭ ᱫᱟᱲᱮᱭᱟᱜᱼᱟ ᱱᱚᱣᱟ ᱵᱷᱤᱰᱤᱭᱳ ᱨᱮᱭᱟᱜ ᱢᱩᱪᱟᱹᱫ ᱨᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤᱣᱟᱜ ᱫᱟᱭᱟ ᱛᱮ ᱟᱨ ᱩᱱᱤ ᱤᱥᱥᱚᱨ ᱵᱟᱵᱟᱣᱟᱜ ᱫᱩᱞᱟᱹᱲ ᱛᱮ ᱛᱮᱦᱮᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱠᱚᱭ ᱟᱹᱭᱩᱨᱮᱫ ᱵᱚᱱ ᱠᱟᱱᱟ, ᱡᱮᱢᱚᱱ ᱩᱱᱤᱭᱟᱜ ᱠᱟᱛᱷᱟ ᱵᱟᱵᱚᱫ ᱨᱮᱵᱚᱱ ᱪᱮᱫ᱾ ᱟᱨ ᱪᱮᱫᱟᱜ ᱛᱮ ᱥᱚᱥᱛᱚᱨ ᱨᱮᱭᱟᱜ ᱢᱤᱢᱤᱫ ᱠᱟᱛᱷᱟ ᱫᱚ ᱱᱚᱝᱠᱟᱱᱟᱜ ᱠᱟᱱᱟ, ᱚᱱᱟ ᱠᱷᱚᱡ ᱟᱵᱚᱣᱟᱜ ᱡᱤᱭᱚᱱ ᱞᱟᱹᱜᱤᱫ ᱛᱮ ᱟᱹᱰᱤ ᱟᱭᱢᱟ ᱵᱚᱱ ᱪᱮᱫ ᱫᱟᱲᱮᱭᱟᱜᱼᱟ᱾ ᱟᱨ ᱱᱚᱣᱟ ᱫᱷᱟᱹᱨᱛᱤ ᱪᱮᱫ ᱞᱮᱠᱟ ᱛᱟᱲᱟᱢ ᱦᱩᱭᱩᱜᱼᱟ, ᱥᱮ ᱢᱤᱢᱤᱫ ᱢᱩᱥᱠᱤᱞ ᱠᱷᱚᱡ ᱪᱮᱫ ᱞᱮᱠᱟ ᱵᱟᱧᱪᱟᱣ ᱵᱚᱱ ᱧᱟᱢᱟ, ᱥᱮ ᱤᱥᱥᱚᱨᱟᱜ ᱫᱩᱞᱟᱹᱲ ᱪᱤᱠᱟᱛᱮ ᱟᱵᱚ ᱵᱚᱱ ᱧᱟᱢ ᱫᱟᱲᱮᱭᱟᱜᱼᱟ᱾ ᱛᱮᱦᱮᱧ ᱱᱚᱣᱟ ᱢᱟᱹᱥᱤ ᱡᱤᱭᱚᱱ ᱨᱮ ᱟᱹᱰᱤ ᱟᱭᱢᱟ ᱵᱚᱪᱷᱚᱨ ᱠᱷᱚᱡ ᱟᱢ ᱯᱟᱸᱡᱟ ᱨᱮ ᱢᱮᱱᱟᱢᱟ, ᱥᱮ ᱩᱱᱤᱭᱟᱜ ᱦᱚᱨ ᱨᱮᱢ ᱛᱟᱲᱟᱢ ᱫᱟ, ᱥᱮ ᱠᱚᱭᱡᱚᱝ ᱨᱮᱭᱟᱜ ᱡᱤᱭᱚᱱ ᱦᱚᱸᱢ ᱠᱷᱮᱢᱟᱣ ᱫᱟ, ᱥᱮ ᱥᱚᱥᱛᱚᱨ ᱦᱚᱸᱢ ᱯᱟᱲᱦᱟᱜ ᱠᱟᱱᱟ, ᱢᱮᱱᱠᱷᱟᱡ ᱛᱮᱦᱮᱧ ᱤᱥᱥᱚᱨᱟᱜ ᱫᱟᱭᱟ ᱵᱟᱵᱚᱫ ᱨᱮ ᱟᱢ ᱵᱟᱢ ᱵᱟᱰᱟᱭ ᱠᱟᱜᱼᱟ᱾ ᱟᱢ ᱟᱹᱰᱤ ᱟᱭᱢᱟ ᱥᱚᱢᱚᱭ ᱨᱮ ᱛᱮᱦᱮᱧ ᱱᱚᱝᱠᱟᱢ ᱦᱩᱫᱤᱥ ᱫᱟ, ᱚᱠᱚᱨ ᱤᱥᱥᱚᱨ ᱵᱟᱵᱟ ᱟᱞᱮᱭ ᱫᱟᱭᱟᱣᱟᱞᱮ ᱠᱟᱱᱟ, ᱚᱠᱚᱨ ᱤᱥᱥᱚᱨ ᱫᱚ ᱤᱧᱮ ᱫᱟᱭᱟᱣᱟᱹᱧ ᱠᱟᱱᱟ, ᱟᱨ ᱤᱧᱟᱹᱜ ᱚᱵᱚᱥᱛᱟ ᱢᱟ ᱱᱚᱝᱠᱟ ᱜᱮ ᱛᱮᱦᱮᱧ ᱧᱮᱞᱚᱜ ᱠᱟᱱ, ᱪᱤᱠᱟᱛᱮ ᱤᱧ ᱵᱟᱧᱪᱟᱣ ᱤᱧ ᱧᱟᱢᱟ? ᱪᱮᱫ ᱞᱮᱠᱟᱛᱮ ᱛᱮᱦᱮᱧ ᱱᱚᱣᱟ ᱢᱩᱥᱠᱤᱞ ᱠᱷᱚᱡ ᱤᱧᱤᱧ ᱨᱟᱠᱟᱵ ᱫᱟᱲᱮᱭᱟᱜᱼᱟ? ᱛᱚᱵᱮ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱪᱮᱫ ᱡᱚᱝ ᱢᱮ, ᱛᱮᱦᱮᱧ ᱤᱥᱥᱚᱨᱟᱜ ᱫᱩᱞᱟᱹᱲ ᱟᱢ ᱪᱤᱠᱟᱛᱮᱢ ᱧᱟᱢ ᱫᱟᱲᱮᱭᱟᱜᱼᱟ ᱟᱨ ᱪᱮᱫ ᱞᱮᱠᱟᱛᱮ ᱟᱢᱟᱜ ᱚᱱᱟ ᱴᱮᱱᱥᱚᱱ, ᱟᱢᱟᱜ ᱚᱱᱟ ᱵᱷᱟᱵᱽᱱᱟ, ᱚᱱᱟ ᱪᱤᱱᱛᱟᱹ ᱢᱤᱫ ᱨᱚᱠᱚᱢ ᱚᱠᱟ ᱛᱟᱦᱮᱱ ᱠᱟᱱ, ᱚᱱᱟ ᱠᱷᱚᱡ ᱪᱮᱫ ᱞᱮᱠᱟᱛᱮ ᱛᱮᱦᱮᱧ ᱤᱥᱥᱚᱨ ᱦᱚᱛᱮᱛᱮ ᱟᱢ ᱵᱟᱧᱪᱟᱣᱮᱢ ᱧᱟᱢᱟ᱾ ᱫᱮᱞᱟ ᱥᱚᱥᱛᱚᱨ ᱠᱷᱚᱡ ᱟᱢ ᱵᱟᱰᱟᱭ ᱢᱮ ᱟᱨ ᱯᱩᱥᱴᱟᱹᱣ ᱛᱮ ᱪᱮᱫ ᱡᱚᱝ ᱢᱮ᱾ ᱡᱩᱫᱤ ᱟᱢ ᱴᱷᱮᱱ ᱵᱟᱭᱵᱮᱞ ᱢᱮᱱᱟᱜ ᱠᱷᱟᱡ, ᱫᱮᱞᱟ ᱟᱢ ᱦᱚᱸ ᱧᱟᱢ ᱢᱮ, ᱟᱨ ᱵᱟᱠᱷᱟᱡ ᱚᱞ ᱫᱚᱦᱚ ᱠᱟᱢ, ᱫᱤᱥᱟᱹ ᱫᱚᱦᱚ ᱠᱟᱢ᱾ ᱥᱚᱥᱛᱚᱨ ᱛᱮᱦᱮᱧ ᱟᱵᱚᱣᱟᱜ ᱢᱟᱱᱣᱟ ᱡᱤᱭᱚᱱ ᱞᱟᱹᱜᱤᱫ ᱥᱮ ᱟᱢ ᱞᱟᱹᱜᱤᱫ, ᱤᱧ ᱞᱟᱹᱜᱤᱫ, ᱟᱵᱚ ᱠᱚ ᱞᱟᱹᱜᱤᱫ ᱛᱮᱦᱮᱧ ᱪᱮᱫ ᱮ ᱢᱮᱱ ᱠᱟᱜᱼᱟ ᱟᱨ ᱩᱱᱤᱭᱟᱜ ᱯᱚᱱᱛᱷᱟ ᱫᱚ ᱪᱮᱫ ᱠᱟᱱᱟ? ᱟᱢᱳᱥ ᱱᱟᱵᱤ ᱯᱩᱛᱷᱤ 8 ᱦᱟᱹᱴᱤᱧ ᱟᱨ ᱯᱟᱲᱦᱟᱣ ᱛᱮᱫ ᱫᱚ ᱠᱟᱱᱟ ᱫᱚᱥᱟᱨ ᱠᱟᱹᱞᱤ ᱟᱨ ᱛᱮᱥᱟᱨ ᱠᱟᱹᱞᱤ᱾ ᱚᱸᱰᱮ ᱚᱞ ᱠᱟᱱᱟ, ᱦᱤᱱᱫᱤ ᱛᱮᱧ ᱯᱟᱲᱦᱟᱣ ᱛᱟᱵᱚᱱᱟ, ᱱᱚᱝᱠᱟ ᱚᱞ ᱠᱟᱱᱟ, उसने कहा, हे आमोस, तुझे क्या देख पड़ता है? मैंने कहा, धूपकाल के फलों से भरी एक टोकरी। तब यहोवा ने मुझसे कहा, मेरी प्रजा इस्राएल का अंत आ गया है, मैं अब उसको और न छोड़ूंगा। परमेश्वर यहोवा की यही वाणी है। ᱱᱚᱣᱟ ᱜᱮ ᱤᱥᱥᱚᱨᱟᱜ ᱠᱟᱛᱷᱟ, ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱟᱢ ᱴᱷᱮᱱ ᱵᱟᱭᱵᱮᱞ ᱢᱮᱱᱟᱜ ᱠᱷᱟᱡ, ᱟᱢ ᱦᱚᱸ ᱧᱟᱢ ᱢᱮ᱾ ᱟᱢᱳᱥ ᱱᱟᱵᱤ ᱯᱩᱛᱷᱤ 8 ᱦᱟᱹᱴᱤᱧ ᱫᱚᱥᱟᱨ ᱠᱟᱹᱞᱤ ᱟᱨ ᱛᱮᱥᱟᱨ ᱠᱟᱹᱞᱤ ᱨᱮ ᱱᱚᱰᱮᱭ ᱢᱮᱱᱫᱟ ᱱᱚᱝᱠᱟ, ᱚᱸᱰᱮ ᱫᱚ ᱱᱚᱣᱟ ᱴᱷᱟᱹᱭ, ᱱᱚᱣᱟ ᱡᱟᱭᱜᱟ ᱨᱮ ᱥᱮ ᱱᱚᱣᱟ ᱠᱟᱹᱞᱤ ᱨᱮ ᱚᱞ ᱟᱠᱟᱱᱟ, ᱤᱥᱥᱚᱨᱮ ᱢᱮᱱᱫᱟ, ᱮ ᱟᱢᱳᱥ, ᱟᱢ ᱫᱚ ᱪᱮᱫ ᱮᱢ ᱧᱮᱞ ᱮᱫᱟ? ᱢᱤᱫᱴᱤᱡ ᱫᱚᱨᱥᱚᱱ ᱞᱮᱠᱟᱛᱮ ᱩᱱᱤ ᱩᱫᱩᱜ ᱟᱭ ᱠᱟᱱᱟ᱾ ᱢᱮᱱᱫᱟ, ᱟᱢ ᱪᱮᱫ ᱮᱢ ᱧᱮᱞ ᱮᱫᱟ? ᱟᱢᱳᱥᱮ ᱢᱮᱱᱫᱟ, ᱤᱧ ᱫᱚ ᱥᱤᱛᱩᱝ ᱫᱤᱱ ᱨᱮ, ᱥᱤᱛᱩᱝ ᱫᱤᱱ ᱨᱮᱭᱟᱜ ᱢᱤᱫᱴᱮᱱ ᱴᱩᱯᱞᱟᱹᱜ ᱥᱮ ᱢᱤᱫᱴᱮᱡ ᱯᱷᱟᱹᱛᱤᱭᱟᱹᱜ ᱨᱮ ᱯᱮᱨᱮᱡ ᱟᱭᱢᱟ ᱩᱛᱟᱹᱨ ᱯᱷᱚᱞ ᱠᱚ, ᱟᱭᱢᱟ ᱩᱛᱟᱹᱨ ᱡᱚᱣᱟᱜ ᱠᱚ ᱫᱚᱦᱚ ᱟᱠᱟᱱ ᱢᱤᱫᱴᱮᱡ ᱴᱩᱯᱞᱟᱹᱜ ᱥᱮ ᱯᱷᱟᱹᱛᱤᱭᱟᱹᱜ ᱤᱧ ᱧᱮᱞ ᱮᱫᱟ᱾ ᱢᱮᱛᱟᱜ ᱢᱮ, ᱢᱤᱫ ᱴᱩᱯᱞᱟᱹᱜ, ᱢᱤᱫ ᱯᱷᱟᱹᱛᱤᱭᱟᱹᱜ, ᱚᱱᱟ ᱡᱚ ᱠᱚᱛᱮ ᱯᱮᱨᱮᱡ ᱟᱠᱟᱱ ᱚᱱᱠᱟᱱᱟᱜ ᱢᱤᱫᱴᱮᱡ ᱠᱟᱴᱳᱨᱟᱭ ᱧᱮᱞ ᱮᱫᱟ᱾ ᱟᱫᱚ ᱤᱥᱥᱚᱨ ᱩᱱᱤᱭ ᱢᱮᱛᱟᱭ ᱠᱟᱱᱟ, ᱱᱤᱛᱚᱜ ᱫᱚ ᱤᱧ ᱨᱮᱱ ᱚᱠᱚᱭ ᱯᱨᱚᱡᱟ ᱠᱟᱱ ᱠᱚ, ᱢᱮᱛᱟᱜ ᱢᱮ ᱤᱥᱨᱟᱭᱮᱞ ᱠᱚ ᱠᱟᱱ ᱠᱚ, ᱩᱱᱠᱩᱣᱟᱜ ᱢᱩᱪᱟᱹᱫ ᱨᱮᱭᱟᱜ ᱥᱚᱢᱚᱭ ᱦᱮᱡ ᱠᱟᱱᱟ, ᱢᱮᱛᱟᱜ ᱢᱮ ᱟᱱᱛ ᱨᱮᱭᱟᱜ ᱥᱚᱢᱚᱭ ᱦᱮᱡ ᱠᱟᱱᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱛᱷᱟ ᱤᱥᱥᱚᱨ ᱪᱮᱫᱟᱜ ᱮ ᱢᱮᱱᱫᱟ? ᱟᱵᱚ ᱵᱚᱱ ᱵᱟᱰᱟᱭ ᱜᱮᱭᱟ ᱥᱮ ᱵᱟᱭᱵᱮᱞ ᱨᱮ ᱟᱭᱢᱟ ᱩᱛᱟᱹᱨ ᱯᱟᱴ ᱨᱮ ᱟᱵᱚ ᱵᱚᱱ ᱯᱟᱲᱦᱟᱣ ᱠᱟᱜᱼᱟ ᱥᱮ ᱵᱟᱭᱵᱮᱞ ᱨᱮ ᱟᱭᱢᱟ ᱠᱟᱹᱦᱱᱤ ᱠᱚ ᱦᱚᱛᱮ ᱛᱮ ᱟᱵᱚ ᱵᱚᱱ ᱟᱸᱡᱚᱢ ᱠᱟᱜᱼᱟ, ᱤᱥᱨᱟᱭᱮᱞ ᱠᱚᱫᱚ ᱤᱥᱥᱚᱨᱮ ᱟᱹᱭᱩᱨᱮᱫ ᱠᱚ ᱛᱟᱦᱮᱸᱧᱟ᱾ ᱢᱚᱥᱮ ᱦᱚᱛᱮ ᱛᱮ ᱤᱥᱥᱚᱨ ᱩᱱᱤ ᱟᱹᱭᱩᱨᱮᱫ ᱠᱚ ᱛᱟᱦᱮᱸᱧᱟ᱾ ᱩᱱᱠᱩᱣᱟᱜ ᱡᱤᱭᱚᱱ ᱟᱹᱰᱤ ᱫᱩᱠ ᱛᱟᱠᱞᱤᱯ ᱨᱮ, ᱟᱹᱰᱤ ᱠᱚᱥᱴᱚ ᱨᱮ, ᱟᱹᱰᱤ ᱢᱩᱥᱠᱤᱞ ᱨᱮ ᱛᱟᱦᱮᱸ ᱠᱟᱱᱟ᱾ ᱟᱨ ᱩᱱᱤ ᱫᱚ ᱟᱹᱭᱩᱨᱮᱫ ᱠᱚ ᱛᱟᱦᱮᱸᱧᱟ᱾ ᱢᱮᱛᱟᱜ ᱢᱮ, ᱟᱹᱰᱤ ᱜᱩᱞᱟᱢᱤ ᱨᱮᱭᱟᱜ ᱡᱤᱭᱚᱱ ᱛᱟᱦᱮᱸ ᱠᱟᱱ ᱛᱟᱠᱚᱣᱟ᱾ ᱟᱨ ᱩᱱᱠᱩᱣᱟᱜ ᱡᱤᱭᱚᱱ ᱫᱚ ᱜᱩᱞᱟᱢ, ᱤᱥᱨᱟᱭᱮᱞ ᱠᱚᱣᱟᱜ ᱡᱤᱭᱚᱱ ᱫᱚ ᱜᱩᱞᱟᱢᱤ ᱡᱤᱭᱚᱱ ᱛᱟᱦᱮᱸ ᱠᱟᱱ ᱛᱟᱠᱚᱣᱟ᱾ ᱟᱨ ᱢᱚᱥᱮ ᱦᱚᱛᱮ ᱛᱮ ᱤᱥᱥᱚᱨ ᱫᱚ ᱩᱱᱠᱩᱭ ᱟᱹᱭᱩᱨ ᱠᱮᱫ ᱠᱚᱣᱟ᱾ ᱟᱨ ᱛᱤᱱᱟᱹᱜ ᱛᱮ ᱢᱚᱡᱽ ᱥᱮᱫ ᱤᱫᱤ ᱠᱮᱫ ᱠᱚ ᱠᱷᱟᱡ, ᱩᱱᱠᱩ ᱤᱥᱨᱟᱭᱮᱞ ᱠᱚᱫᱚ, ᱢᱮᱛᱟᱜ ᱢᱮ, ᱪᱮᱫ ᱞᱮᱠᱟ ᱤᱥᱥᱚᱨ ᱵᱟᱵᱟᱣᱟᱜ ᱯᱚᱱᱛᱷᱟ ᱛᱟᱦᱮᱸ ᱠᱟᱱᱟ, ᱢᱮᱛᱟᱜ ᱢᱮ, ᱢᱚᱡᱟᱜ ᱦᱚᱨ ᱛᱮ ᱛᱟᱲᱟᱢ ᱯᱮ, ᱢᱚᱡᱟᱜ ᱪᱟᱹᱞᱤ ᱪᱚᱞᱚᱱ ᱯᱮ, ᱟᱨ ᱤᱥᱥᱚᱨ ᱡᱚᱛᱚ ᱚᱠᱛᱮ ᱨᱮ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱯᱮ, ᱩᱱᱤ ᱢᱟᱱᱚᱛ ᱯᱮ᱾ ᱚᱱᱠᱟ ᱞᱮᱠᱟ ᱢᱤᱫᱴᱮᱡ ᱯᱚᱱᱛᱷᱟ ᱛᱟᱦᱮᱸ ᱠᱟᱱᱟ ᱤᱥᱥᱚᱨᱟᱜ, ᱚᱱᱠᱟ ᱞᱮᱠᱟ ᱢᱤᱫᱴᱮᱱ ᱢᱚᱱᱮ ᱡᱚᱝ ᱤᱥᱥᱚᱨᱟᱜ ᱛᱟᱦᱮᱸ ᱠᱟᱱᱟ᱾ ᱢᱮᱱᱠᱷᱟᱡ ᱛᱟᱭᱱᱚᱢ ᱛᱮ ᱤᱥᱨᱟᱭᱮᱞ ᱠᱚᱫᱚ ᱪᱮᱫ ᱠᱚ ᱪᱤᱠᱟᱭᱮᱫᱟ? ᱟᱠᱚᱣᱟᱜ ᱢᱚᱱ ᱢᱚᱛᱞᱚᱵ ᱞᱮᱠᱟ ᱠᱚ ᱠᱟᱹᱢᱤᱭᱮᱫ ᱠᱟᱱ ᱛᱟᱦᱮᱸᱱᱟ᱾ ᱟᱨ ᱡᱚᱛᱚ ᱜᱷᱟᱨᱚᱸᱡᱽ ᱨᱮ, ᱢᱮᱛᱟᱜ ᱢᱮ, ᱵᱚᱸᱜᱟ ᱥᱮᱵᱟ ᱥᱮᱫ ᱠᱚ ᱛᱟᱦᱮᱱ ᱠᱟᱱ ᱛᱟᱦᱮᱸᱱᱟ, ᱵᱟᱹᱲᱤᱡᱟᱜ ᱠᱟᱹᱢᱤ ᱥᱮᱫ ᱠᱚ ᱛᱟᱦᱮᱱ ᱠᱟᱱ ᱛᱟᱦᱮᱸᱱᱟ᱾ ᱟᱨ ᱟᱯᱟᱱ ᱟᱹᱯᱤᱱ ᱤᱥᱥᱚᱨ ᱠᱚ ᱵᱟᱪᱷᱟᱣ ᱡᱚᱝ ᱮᱱᱟ, ᱦᱟᱱᱛᱮ ᱱᱟᱛᱮ ᱫᱷᱟᱹᱨᱛᱤ ᱛᱟᱲᱟᱢ ᱴᱩᱰᱟᱹᱝ ᱨᱮᱭᱟᱜ ᱥᱮᱵᱟ ᱫᱮᱣᱟ ᱥᱮᱫ ᱟᱠᱚᱣᱟᱜ ᱠᱟᱹᱢᱤ ᱠᱚ ᱞᱟᱜᱟᱣ ᱠᱮᱫᱟ᱾ ᱟᱨ ᱟᱠᱚᱣᱟᱜ ᱨᱚᱲ ᱟᱨ ᱦᱩᱫᱤᱥ ᱠᱚᱛᱮ ᱟᱭᱢᱟ ᱠᱟᱹᱭ ᱥᱮᱫ ᱠᱚ ᱪᱟᱞᱟᱜ ᱠᱟᱱ ᱛᱟᱦᱮᱸᱱᱟ᱾ ᱢᱮᱛᱟᱜ ᱢᱮ, ᱢᱚᱡᱟᱜ ᱵᱟᱠᱚ ᱪᱮᱫ ᱞᱮᱫᱟ᱾ ᱪᱮᱫ ᱞᱮᱠᱟ ᱜᱩᱞᱟᱢ ᱞᱟᱦᱟ ᱨᱮ ᱤᱥᱥᱚᱨᱟᱜ ᱚᱠᱟ ᱯᱚᱱᱛᱷᱟ ᱛᱟᱦᱮᱸ ᱠᱟᱱᱟ, ᱱᱩᱠᱩ ᱤᱥᱨᱟᱭᱮᱞ ᱠᱚᱧ ᱪᱷᱟᱰᱟᱣ ᱠᱚᱣᱟ ᱟᱨ ᱵᱷᱟᱜᱮ ᱠᱟᱱᱟᱱ ᱫᱤᱥᱚᱢ ᱛᱤᱧ ᱤᱫᱤ ᱠᱚᱣᱟ, ᱢᱤᱫᱴᱮᱱ ᱢᱚᱡᱽ ᱫᱤᱥᱚᱢ ᱛᱤᱧ ᱤᱫᱤ ᱠᱚᱣᱟ᱾ ᱢᱮᱱᱠᱷᱟᱱ ᱱᱩᱠᱩ ᱤᱥᱨᱟᱭᱮᱞ ᱠᱚ ᱢᱚᱡᱟᱜ ᱵᱟᱠᱚ ᱪᱚᱞᱚ ᱪᱚᱞᱚᱱᱮᱫ ᱠᱟᱱ ᱛᱟᱦᱮᱸᱫ, ᱢᱚᱡᱟᱜ ᱥᱚᱵᱷᱟᱣ ᱚᱱᱟ ᱠᱚᱫᱚ ᱠᱚ ᱦᱤᱲᱤᱧ ᱪᱟᱵᱟ ᱠᱮᱫᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱠᱚᱣᱟᱜ ᱚᱱᱟ ᱜᱷᱟᱨᱚᱸᱡᱽ ᱨᱮ, ᱟᱠᱚᱣᱟᱜ ᱡᱤᱭᱚᱱ ᱨᱮ ᱵᱟᱹᱲᱤᱡᱟᱜ ᱠᱚ ᱠᱟᱹᱢᱤᱭᱮᱫ ᱠᱟᱱ ᱛᱟᱦᱮᱸᱱᱟ᱾ ᱛᱚᱵᱮ ᱱᱚᱣᱟ ᱠᱚ ᱠᱟᱹᱢᱤ ᱤᱥᱥᱚᱨᱮ ᱧᱮᱞ ᱠᱮᱫᱟ, ᱩᱱᱠᱩᱣᱟᱜ ᱵᱟᱹᱲᱤᱡ ᱠᱟᱹᱢᱤ ᱥᱮᱫ ᱠᱚ ᱪᱟᱞᱟᱜ ᱠᱟᱱᱟ᱾ ᱢᱮᱛᱟᱜ ᱢᱮ, ᱡᱚᱛᱚ ᱜᱷᱟᱨᱚᱸᱡᱽ ᱨᱮ ᱵᱟᱹᱲᱤᱡ ᱨᱚᱲ ᱠᱚ ᱦᱩᱭᱩᱜ ᱠᱟᱱᱟ, ᱟᱨ ᱩᱱᱠᱩ ᱨᱮᱱ ᱜᱤᱫᱟᱹᱨ ᱯᱤᱫᱟᱹᱨ ᱠᱚ ᱵᱟᱹᱲᱤᱡ ᱠᱟᱹᱢᱤ ᱥᱮᱫ ᱠᱚ ᱪᱟᱞᱟᱜ ᱠᱟᱱᱟ, ᱟᱨ ᱩᱱᱠᱩ ᱦᱚᱸ ᱩᱱᱤ ᱤᱥᱥᱚᱨ ᱵᱟᱠᱚ ᱫᱤᱥᱟᱹᱭᱮᱫᱮ ᱠᱟᱱᱟ, ᱚᱠᱚᱭ ᱫᱚ ᱜᱩᱞᱟᱢ ᱚᱲᱟᱜ ᱠᱷᱚᱱ ᱪᱷᱟᱰᱟᱣ ᱟᱹᱜᱩ ᱟᱠᱟᱫ ᱠᱚᱣᱟ, ᱱᱚᱣᱟ ᱥᱟᱹᱫᱷᱤᱱ ᱨᱮᱭᱟᱜ ᱫᱤᱥᱚᱢ ᱛᱮ ᱟᱹᱜᱩ ᱟᱠᱟᱫ ᱠᱚᱣᱟ, ᱚᱱᱟ ᱠᱚ ᱦᱤᱲᱤᱧ ᱪᱟᱵᱟ ᱠᱮᱫᱟ ᱟᱨ ᱠᱟᱹᱭ ᱥᱮᱫ ᱠᱚ ᱪᱟᱞᱟᱜ ᱠᱟᱱ ᱛᱟᱦᱮᱸᱱᱟ᱾ ᱛᱚᱵᱮ ᱱᱚᱜᱼᱚ ᱱᱚᱣᱟ ᱠᱚ ᱧᱮᱞ ᱠᱟᱛᱮ ᱤᱥᱥᱚᱨ ᱫᱚ ᱟᱢᱳᱥ ᱱᱟᱵᱤ ᱦᱚᱛᱮ ᱛᱮᱭ ᱢᱮᱱᱫᱟ, ᱤᱧ ᱨᱮᱱ ᱯᱨᱚᱡᱟ ᱠᱚ ᱚᱠᱚᱭ ᱠᱟᱱ ᱠᱚ ᱤᱥᱨᱟᱭᱮᱞ ᱠᱚ, ᱩᱱᱠᱩᱣᱟᱜ ᱢᱩᱪᱟᱹᱫᱚᱜ ᱨᱮᱭᱟᱜ ᱥᱚᱢᱚᱭ ᱦᱮᱡ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱠᱷᱚᱡ ᱛᱮᱦᱮᱧ ᱟᱵᱚ ᱢᱤᱫᱴᱮᱡ ᱠᱟᱛᱷᱟ ᱵᱚᱱ ᱪᱮᱫ ᱫᱟᱲᱮᱭᱟᱜ ᱠᱟᱱᱟ᱾ ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱟᱢᱮ ᱵᱟᱪᱷᱟᱣ ᱢᱮ ᱠᱷᱟᱡ, ᱚᱱᱟ ᱵᱟᱪᱷᱟᱣ ᱛᱮᱫ ᱨᱮᱭᱟᱜ ᱥᱮ ᱟᱢᱮ ᱚᱣᱟᱨᱮᱫ ᱢᱮᱭᱟ ᱨᱩᱣᱟᱹ ᱦᱟᱹᱥᱩ ᱠᱷᱚᱡ, ᱥᱮ ᱜᱷᱟᱨᱚᱸᱡᱽ ᱨᱮᱭᱟᱜ ᱨᱩᱣᱟᱹ ᱦᱟᱹᱥᱩ ᱠᱷᱚᱡ, ᱥᱮ ᱜᱷᱟᱨᱚᱸᱡᱽ ᱨᱮᱭᱟᱜ ᱢᱩᱥᱠᱤᱞ ᱢᱩᱦᱤᱢ ᱠᱷᱚᱡ, ᱥᱮ ᱨᱤᱱ ᱦᱟᱢᱟᱞ ᱵᱚᱡᱷᱟ ᱠᱷᱚᱡ, ᱥᱮ ᱫᱩᱠ ᱛᱟᱠᱞᱤᱯ ᱠᱷᱚᱡ, ᱥᱮ ᱜᱩᱞᱟᱢᱤ ᱠᱷᱚᱡ ᱟᱢᱮ ᱵᱟᱧᱪᱟᱣᱮᱫ ᱢᱮ ᱠᱟᱱᱟ, ᱥᱮ ᱜᱷᱟᱨᱚᱸᱡᱽ ᱨᱮ ᱪᱮᱫ ᱠᱚᱪᱚ ᱫᱩᱠ ᱛᱟᱠᱞᱤᱯ ᱨᱮ ᱟᱢᱮᱢ ᱯᱟᱲᱟᱣ ᱟᱠᱟᱱᱟ, ᱚᱱᱟ ᱠᱷᱚᱡ ᱟᱢᱮ ᱚᱣᱟᱨᱮᱫ ᱢᱮ ᱠᱷᱟᱡ, ᱤᱥᱥᱚᱨᱟᱜ ᱢᱤᱫᱴᱮᱡ ᱯᱚᱱᱛᱷᱟ ᱢᱮᱱᱟᱜᱼᱟ᱾ ᱛᱮᱦᱮᱧ ᱟᱢ ᱪᱮᱫᱟᱜ ᱮ ᱵᱟᱧᱪᱟᱣ ᱟᱠᱟᱫ ᱢᱮᱭᱟ? ᱟᱫᱚ ᱟᱢ ᱵᱟᱝ ᱦᱤᱲᱤᱧ ᱡᱟᱹᱨᱩᱲ ᱠᱟᱱᱟ᱾ ᱩᱱᱤ ᱤᱥᱥᱚᱨ ᱟᱢ ᱪᱮᱫ ᱞᱮᱠᱟᱢ ᱜᱩᱱ ᱢᱟᱱᱟᱣ ᱰᱚᱵᱚᱜ ᱡᱚᱦᱟᱨᱮᱭᱟ, ᱩᱱᱤ ᱪᱮᱫ ᱞᱮᱠᱟᱢ ᱥᱟᱨᱦᱟᱣᱮᱭᱟ, ᱟᱨ ᱡᱟᱣᱜᱮ ᱟᱢ ᱦᱚᱛᱮ ᱛᱮ ᱢᱚᱦᱤᱢᱟ ᱦᱩᱭᱩᱜ ᱛᱟᱭ, ᱚᱱᱠᱟ ᱩᱱᱤ ᱟᱢ ᱴᱷᱮᱡ ᱠᱷᱚᱡ ᱟᱥ ᱮ ᱫᱚᱦᱚᱭᱮᱫᱟ᱾ ᱚᱱᱟ ᱤᱭᱟᱹᱛᱮ ᱛᱮᱦᱮᱧ ᱱᱚᱣᱟ ᱯᱟᱴ ᱠᱷᱚᱡ ᱢᱤᱫᱴᱮᱡ ᱪᱮᱪᱮᱫᱟᱜ ᱱᱚᱣᱟ ᱵᱚᱱ ᱧᱟᱢ ᱮᱫᱟ, ᱤᱥᱥᱚᱨ ᱡᱩᱫᱤ ᱟᱢᱮ ᱵᱟᱧᱪᱟᱣᱮᱫ ᱢᱮ ᱠᱷᱟᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱛᱚᱵᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ, ᱩᱱᱤᱭᱟᱜ ᱚᱱᱟ ᱦᱚᱨ ᱛᱮ ᱞᱟᱜᱟᱛᱟᱨ ᱛᱟᱲᱟᱢ ᱫᱚ ᱟᱞᱚᱢ ᱦᱤᱲᱤᱧᱟ᱾ ᱡᱟᱣᱜᱮ ᱩᱱᱤᱭᱟᱜ ᱦᱚᱨ ᱨᱮ ᱛᱟᱲᱟᱢ ᱢᱮ᱾ ᱩᱱᱤ ᱥᱟᱨᱦᱟᱣ ᱫᱚ ᱡᱟᱣᱜᱮ ᱟᱢᱟᱜ ᱜᱷᱟᱨᱚᱸᱡᱽ ᱠᱷᱚᱱ ᱩᱱᱤ ᱥᱟᱨᱦᱟᱣ᱾ ᱡᱟᱣᱜᱮ ᱟᱯᱮ ᱡᱚᱛᱚ ᱦᱚᱲ ᱫᱩᱲᱩᱵ ᱠᱟᱛᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱯᱮ᱾ ᱱᱚᱝᱠᱟᱱᱟᱜ ᱟᱥ ᱟᱢᱟᱜ ᱜᱷᱟᱨᱚᱸᱡᱽ ᱥᱮᱫ ᱠᱷᱚᱡ ᱩᱱᱤ ᱤᱥᱥᱚᱨᱮ ᱫᱚᱦᱚᱭᱮᱫᱟ᱾ ᱟᱫᱚ ᱛᱤᱦᱤᱧ ᱟᱵᱚ ᱱᱚᱣᱟ ᱠᱚ ᱯᱟᱴ ᱠᱚ ᱟᱸᱡᱚᱢ ᱠᱟᱛᱮ ᱛᱤᱦᱤᱧ ᱟᱹᱰᱤ ᱥᱚᱱᱛᱚᱨᱚᱜ ᱡᱟᱹᱨᱩᱲ ᱠᱟᱱᱟ, ᱪᱮᱫ ᱡᱚᱝ ᱡᱟᱹᱨᱩᱲ ᱠᱟᱱᱟ᱾ ᱵᱚᱞᱮ ᱤᱥᱥᱚᱨ ᱫᱤᱱᱟᱹᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱟᱞᱚᱢ ᱢᱮᱱᱟ ᱛᱤᱦᱤᱧ ᱫᱚ ᱱᱚᱣᱟ ᱫᱤᱱ ᱠᱟᱱᱟ, ᱛᱤᱦᱤᱧ ᱫᱚ ᱦᱟᱱᱟ ᱫᱤᱱ ᱠᱟᱱᱟ, ᱛᱤᱦᱤᱧ ᱫᱚ ᱱᱚᱝᱠᱟᱱᱟᱜ ᱠᱟᱱᱟ, ᱛᱤᱦᱤᱧ ᱫᱚᱭ ᱱᱚᱝᱠᱟ ᱠᱮᱫᱟ, ᱥᱮ ᱛᱤᱦᱤᱧ ᱫᱚ ᱱᱚᱝᱠᱟᱱᱟᱜ ᱤᱭᱟᱹ ᱠᱟᱱᱛᱮ ᱤᱧ ᱵᱟᱹᱧ ᱠᱚᱭ ᱡᱚᱝᱟ, ᱵᱟᱭᱵᱮᱞ ᱵᱟᱹᱧ ᱯᱟᱲᱦᱟᱜᱼᱟ, ᱵᱟᱵᱚᱱ ᱫᱩᱲᱩᱵᱼᱟ ᱛᱤᱦᱤᱧ ᱫᱚ᱾ ᱱᱚᱝᱠᱟᱱᱟᱜ ᱰᱷᱤᱞᱤ ᱥᱤᱞᱤ ᱠᱟᱹᱢᱤ ᱜᱷᱟᱨᱚᱸᱡᱽ ᱨᱮ ᱵᱟᱝ ᱦᱩᱭᱩᱜ ᱡᱟᱹᱨᱩᱲ ᱠᱟᱱᱟ᱾ ᱪᱮᱫᱟᱜ ᱛᱮ ᱱᱚᱝᱠᱟᱱᱟᱜ ᱰᱷᱤᱞᱤ ᱥᱤᱞᱤ ᱛᱮᱜᱮ ᱤᱥᱨᱟᱭᱮᱞ ᱠᱚ ᱩᱯᱚᱨ ᱛᱮ ᱤᱥᱥᱚᱨ ᱫᱚᱭ ᱨᱟᱸᱜᱟᱣ ᱞᱮᱱᱟ, ᱚᱠᱟ ᱫᱚ ᱛᱮᱦᱮᱧᱟᱜ ᱱᱚᱣᱟ ᱯᱟᱴ ᱠᱷᱚᱡ ᱟᱢᱮᱢ ᱪᱮᱫ ᱮᱫ ᱠᱟᱱ᱾ ᱚᱱᱠᱟ ᱜᱷᱟᱨᱚᱸᱡᱽ ᱨᱮ, ᱯᱨᱚᱛᱮᱠ ᱜᱷᱟᱨᱚᱸᱡᱽ ᱨᱮ, ᱯᱨᱚᱛᱮᱠ ᱦᱚᱲᱟᱜ, ᱯᱨᱚᱛᱮᱠ ᱤᱥᱨᱟᱭᱮᱞ ᱠᱚᱣᱟᱜ ᱡᱤᱭᱚᱱ ᱨᱮ ᱱᱚᱝᱠᱟᱱᱟᱜ ᱥᱚᱵᱷᱟᱣ ᱛᱟᱦᱮᱸ ᱠᱟᱱᱟ, ᱰᱷᱤᱞᱤ ᱥᱤᱞᱤᱭᱮᱫ ᱠᱟᱱ ᱛᱟᱦᱮᱸᱫ ᱠᱚ, ᱤᱥᱥᱚᱨᱟᱜ ᱦᱚᱨ ᱨᱮ ᱛᱟᱲᱟᱢ ᱞᱟᱹᱜᱤᱫ ᱠᱚ ᱰᱷᱤᱞᱤ ᱥᱤᱞᱤᱭᱮᱫ ᱠᱟᱱ ᱛᱟᱦᱮᱸᱫᱼᱟ᱾ ᱟᱨ ᱟᱠᱚᱣᱟᱜ ᱞᱮᱡᱤ ᱢᱚᱱᱮ ᱠᱚ ᱟᱹᱜᱩ ᱠᱮᱫᱟ, ᱟᱥᱠᱮᱛᱚᱜ ᱠᱟᱱ ᱛᱟᱦᱮᱸᱫ ᱠᱚ, ᱟᱨ ᱚᱱᱟ ᱤᱭᱟᱹ ᱛᱮᱜᱮ ᱤᱥᱥᱚᱨ ᱫᱚᱭ ᱨᱟᱸᱜᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤ ᱡᱤᱭᱚᱱ ᱨᱮ ᱡᱩᱫᱤ ᱤᱥᱥᱚᱨ ᱟᱢᱮ ᱵᱟᱧᱪᱟᱣ ᱟᱠᱟᱫ ᱢᱮᱭᱟ, ᱟᱢᱮ ᱚᱣᱟᱨ ᱟᱠᱟᱫ ᱢᱮᱭᱟ, ᱥᱮ ᱛᱮᱦᱮᱧ ᱟᱢ ᱡᱩᱫᱤ ᱤᱥᱥᱚᱨ ᱴᱷᱮᱱ ᱠᱷᱚᱱ ᱵᱟᱧᱪᱟᱣ ᱮᱢ ᱠᱷᱚᱡᱚᱜ ᱠᱟᱱᱟ, ᱡᱮᱢᱚᱱ ᱱᱚᱣᱟ ᱨᱩᱣᱟᱹ ᱦᱟᱹᱥᱩ ᱠᱷᱚᱱ ᱵᱟᱧᱪᱟᱣᱤᱧ, ᱡᱮᱢᱚᱱ ᱱᱚᱣᱟ ᱫᱩᱠ ᱛᱟᱠᱞᱤᱯ ᱠᱷᱚᱱ ᱵᱟᱧᱪᱟᱣᱤᱧ, ᱱᱚᱣᱟ ᱚᱠᱟ ᱵᱷᱟᱵᱽᱱᱟ ᱪᱤᱱᱛᱟᱹ ᱠᱷᱚᱱ ᱤᱧᱟᱹᱜ ᱚᱣᱟᱨᱤᱧ, ᱱᱚᱝᱠᱟᱱᱟᱜ ᱚᱵᱚᱥᱛᱷᱟ ᱠᱷᱚᱱ ᱤᱧᱟᱹᱜ ᱚᱣᱟᱨᱤᱧ, ᱛᱚᱵᱮ ᱡᱟᱣᱜᱮ ᱟᱢ ᱵᱟᱧᱪᱟᱣ ᱢᱮ ᱜᱮᱭᱟᱭ, ᱟᱢᱮ ᱚᱣᱟᱨ ᱢᱮ ᱜᱮᱭᱟ᱾ ᱢᱮᱱᱠᱷᱟᱱ ᱡᱟᱣᱜᱮ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ, ᱡᱮᱢᱚᱱ ᱫᱟᱨᱟᱭ ᱠᱟᱱ ᱫᱤᱱ ᱨᱮ ᱤᱥᱥᱚᱨᱟᱜ ᱨᱟᱸᱜᱟᱣ ᱟᱢᱟᱜ ᱜᱷᱟᱨᱚᱸᱡᱽ ᱨᱮ, ᱟᱢᱟᱜ ᱡᱤᱭᱚᱱ ᱨᱮ ᱟᱨ ᱟᱞᱚ ᱦᱩᱭᱩᱜ᱾ ᱛᱚᱵᱮ ᱱᱚᱣᱟ ᱠᱚ ᱯᱟᱴ, ᱱᱚᱣᱟ ᱠᱟᱛᱷᱟ ᱟᱸᱡᱚᱢ ᱠᱟᱛᱮ ᱛᱮᱦᱮᱧ ᱟᱵᱚᱣᱟᱜ ᱡᱤᱭᱚᱱ, ᱟᱢᱟᱜ ᱡᱤᱭᱚᱱ ᱨᱮ ᱟᱢ ᱥᱚᱱᱛᱚᱨᱚᱜ ᱢᱮ᱾ ᱤᱥᱥᱚᱨ ᱛᱮᱦᱮᱧ ᱠᱷᱚᱱ ᱤᱧᱤᱧ ᱜᱩᱱ ᱢᱟᱱᱟᱣ ᱰᱚᱵᱚᱜ ᱡᱚᱦᱟᱨᱮᱭᱟ, ᱥᱮ ᱤᱥᱥᱚᱨ ᱤᱧ ᱛᱮᱦᱮᱧᱮ ᱵᱟᱧᱪᱟᱣ ᱠᱟᱹᱫᱤᱧᱟ, ᱡᱟᱣᱜᱮ ᱤᱧ ᱦᱚᱛᱮᱛᱮ ᱩᱱᱤᱭᱟᱜ ᱢᱚᱦᱤᱢᱟ ᱟᱨ ᱥᱟᱨᱦᱟᱣ ᱦᱩᱭᱩᱜ ᱛᱟᱭ᱾ ᱛᱚᱵᱮ ᱤᱥᱥᱚᱨᱟᱜ ᱫᱟᱭᱟ ᱫᱚ ᱡᱟᱣᱜᱮ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ, ᱱᱚᱣᱟ ᱠᱟᱛᱷᱟ ᱟᱸᱡᱚᱢ ᱠᱟᱛᱮ ᱛᱮᱦᱮᱧ ᱟᱢᱮᱢ ᱵᱩᱡᱷᱟᱹᱣ ᱫᱟᱲᱮ ᱠᱟᱣᱫᱟ ᱤᱥᱥᱚᱨᱟᱜ ᱫᱟᱭᱟ ᱫᱩᱞᱟᱹᱲ ᱫᱚ ᱥᱮ ᱩᱱᱤᱭᱟᱜ ᱢᱚᱱᱮ ᱡᱚᱝ ᱫᱚ ᱟᱢᱟᱜ ᱡᱤᱭᱚᱱ ᱨᱮ ᱥᱮ ᱯᱨᱚᱛᱮᱠ ᱦᱚᱲᱟᱜ ᱡᱤᱭᱚᱱ ᱨᱮ ᱪᱮᱫ ᱠᱟᱱᱟ᱾ ᱚᱱᱟ ᱤᱭᱟᱹᱛᱮ ᱥᱚᱱᱛᱚᱨ ᱠᱟᱛᱮ ᱩᱱᱤᱭᱟᱜ ᱦᱚᱨ ᱨᱮ ᱟᱢ ᱛᱮᱦᱮᱧ ᱛᱟᱲᱟᱢ ᱢᱮ᱾ ᱩᱱᱤ ᱴᱷᱮᱱ ᱠᱷᱚᱱ ᱟᱢ ᱵᱟᱧᱪᱟᱣ ᱮᱢ ᱠᱷᱚᱡᱚᱜ ᱠᱟᱱᱟ, ᱩᱱᱤ ᱴᱷᱮᱱ ᱠᱷᱚᱱ ᱟᱢ ᱥᱩᱞᱩᱠ ᱥᱟᱱᱛᱤᱢ ᱠᱷᱚᱡᱚᱜ ᱠᱟᱱᱟ, ᱛᱚᱵᱮ ᱡᱟᱣᱜᱮ ᱩᱱᱤ ᱥᱮᱵᱟ ᱥᱟᱨᱦᱟᱣ ᱟᱨ ᱫᱷᱚᱱᱭᱚᱵᱟᱫ ᱮᱢᱚᱜ ᱨᱮ, ᱜᱩᱱ ᱢᱟᱱᱟᱣ ᱰᱚᱵᱚᱜ ᱡᱚᱦᱟᱨᱟᱭ ᱨᱮ ᱟᱢ ᱛᱟᱦᱮᱱ ᱢᱮ᱾ ᱟᱞᱚᱢ ᱰᱷᱤᱞᱤ ᱥᱤᱞᱤᱭᱟ ᱩᱱᱠᱩ ᱤᱥᱨᱟᱭᱮᱞ ᱞᱮᱠᱟ, ᱟᱨ ᱵᱟᱠᱷᱟᱡ ᱩᱱᱤᱭᱟᱜ ᱨᱟᱸᱜᱟᱣ ᱫᱚ ᱟᱢᱟᱜ ᱡᱤᱭᱚᱱ ᱨᱮ ᱦᱤᱡᱩᱜᱼᱟ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱡᱩᱫᱤ ᱟᱢᱟᱜ ᱡᱟᱦᱟᱱᱟᱜ ᱞᱟᱹᱭ ᱨᱮᱭᱟᱜ ᱢᱮᱱᱟᱜ ᱠᱷᱟᱱ, ᱧᱮᱞᱚᱜ ᱠᱟᱱ ᱱᱚᱢᱵᱚᱨ ᱨᱮ ᱥᱚᱢᱯᱚᱨᱠ ᱢᱮ ᱟᱨ ᱵᱟᱰᱟᱭ ᱱᱚᱣᱟ ᱴᱤᱢ ᱨᱮ ᱪᱮᱫ ᱞᱮᱠᱟ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ ᱟᱨ ᱪᱮᱫ ᱞᱮᱠᱟᱛᱮᱢ ᱥᱮᱞᱮᱫ ᱫᱟᱲᱮᱭᱟᱜᱼᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾